ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱜᱟᱛᱮ ᱠᱚ, ᱧᱮᱞ ᱫᱟᱲᱮᱭᱟᱹᱧ ᱠᱟᱱᱟ ᱯᱮ, ᱤᱧ ᱥᱟᱡᱽ ᱥᱟᱯᱲᱟᱣ ᱠᱟᱹᱱᱟᱹᱧ ᱱᱤᱛᱚᱜ ᱫᱚ ᱢᱚᱧᱪᱮᱥᱚᱨ᱾ ᱚᱠᱟᱨᱮ ᱵᱮᱴᱟ? ᱢᱚᱧᱪᱮᱥᱚᱨ ᱜᱮᱛᱚ? ᱫᱷᱤᱨᱤᱜᱷᱩᱴᱩ᱾ ᱢᱚᱧᱪᱮᱥᱚᱨ ᱫᱷᱤᱨᱤᱜᱷᱩᱴᱩ ᱨᱮ ᱰᱷᱟᱵᱩᱞ ᱛᱟᱢᱥᱟ ᱥᱟᱶᱛᱮ ᱱᱟᱭᱤᱴ ᱯᱨᱳᱜᱨᱟᱢ ᱦᱚᱸ ᱢᱮᱱᱟᱜᱼᱟ ᱟᱹᱱᱤᱡ, ᱟᱨ ᱚᱸᱰᱮ ᱜᱮ ᱥᱮᱱ ᱦᱩᱭᱩᱜ ᱠᱟᱱᱟ᱾ ᱟᱨ ᱫᱩᱠ ᱨᱮᱱᱟᱜ ᱠᱟᱛᱷᱟ, ᱟᱯᱮ ᱵᱟᱹᱧ ᱱᱮᱣᱛᱟ ᱫᱟᱲᱮᱭᱟᱜ ᱯᱮᱭᱟ, ᱦᱳᱭ ᱪᱮ? ᱱᱮᱠᱥᱴ ᱯᱨᱳᱜᱨᱟᱢ ᱨᱮᱫᱚ ᱱᱟᱦᱟᱜ ᱱᱤᱦᱟᱹᱛᱤᱧ ᱞᱟᱹᱭ ᱟᱯᱮᱭᱟ, ᱟᱨ ᱚᱸᱰᱮ ᱥᱟᱱᱟᱢ ᱠᱚᱜᱮ ᱵᱚᱱ ᱧᱮᱯᱮᱞᱟᱵᱚᱱ, ᱧᱟᱯᱟᱢᱟᱵᱚᱱ, ᱨᱚᱯᱚᱲᱟᱵᱚᱱ᱾ ᱟᱨ ᱛᱮᱦᱮᱧ ᱫᱚ ᱪᱮᱫ ᱞᱮᱠᱟ ᱱᱤᱭᱩ ᱱᱤᱭᱩ ᱞᱩᱠ ᱜᱮ ᱧᱮᱞᱚᱜ ᱠᱟᱱ ᱛᱤᱧᱟ, ᱪᱮᱫ ᱞᱮᱠᱟᱱ ᱫᱚᱛᱚᱧ ᱦᱚᱨᱚᱜ ᱟᱠᱟᱫᱼᱟ᱾ ᱵᱟᱝᱟ, ᱠᱚᱢᱮᱱᱴ ᱨᱮᱫᱚ ᱟᱞᱚᱯᱮ ᱞᱟᱹᱭᱟ, ᱤᱧ ᱵᱟᱰᱟᱭ ᱜᱤᱧ ᱜᱷᱟᱹᱯᱩᱞ ᱜᱷᱟᱹᱯᱩᱞ ᱵᱞᱟᱣᱩᱡᱽ ᱤᱧ ᱦᱚᱨᱚᱜ ᱟᱠᱟᱫᱼᱟ᱾ ᱟᱨ ᱧᱮᱞ ᱫᱟᱲᱮᱭᱟᱜ ᱠᱟᱱᱟ ᱯᱮ, ᱱᱩᱠᱩ ᱵᱟᱹᱵᱩ ᱛᱟᱠᱚ, ᱵᱟᱹᱦᱩ ᱛᱟᱠᱚ ᱦᱚᱸ ᱟᱠᱚ ᱦᱚᱸᱠᱚ ᱨᱮᱰᱤ ᱠᱟᱱᱟ᱾ ᱟᱨ ᱵᱟᱫ ᱵᱟᱹᱠᱤ ᱦᱟᱸᱰᱮ ᱛᱟᱹᱠᱤᱱ ᱦᱟᱹᱠᱤᱱ ᱵᱟᱹᱦᱩ ᱟᱨ ᱫᱤᱫᱤ, ᱦᱟᱯᱮ ᱡᱩᱢ ᱧᱚᱜ ᱠᱟᱛᱮᱧ ᱫᱮᱠᱷᱟᱣ ᱯᱮᱭᱟ᱾ ᱵᱟᱝᱜᱮ ᱵᱷᱟᱭ, ᱵᱟᱹᱧ ᱜᱟᱱᱚᱜ ᱠᱟᱱᱟ᱾ ᱛᱤᱸᱜᱩ ᱠᱟᱱᱟ ᱠᱤᱱ, ᱠᱚᱭᱚᱜ ᱟᱠᱟᱫᱤᱧᱟ ᱠᱤᱱ, ᱤᱧ ᱱᱚᱰᱮ ᱪᱮᱫ ᱞᱮᱠᱟ ᱵᱷᱤᱰᱤᱭᱳᱧ ᱵᱮᱱᱟᱣᱮᱫᱼᱟ᱾ ᱟᱨ ᱞᱟᱜᱮ ᱛᱟᱵᱚᱱ ᱦᱤᱡᱩᱜ ᱯᱮ, ᱚᱠᱚᱭ ᱠᱚ ᱚᱠᱟ ᱠᱚᱨᱮ ᱢᱮᱱᱟᱜ ᱯᱮᱭᱟ, ᱦᱟᱸᱰᱮ ᱱᱟᱰᱮ ᱵᱟᱝ ᱡᱟᱨᱢᱟᱜ ᱛᱚᱨᱢᱟᱜ ᱠᱟᱛᱮ ᱦᱤᱡᱩᱜ ᱯᱮ, ᱤᱧ ᱦᱚᱦᱚᱭᱮᱫ ᱟᱹᱧ᱾ ᱱᱟᱜᱼᱮ ᱱᱤᱡ ᱵᱟᱵᱟ ᱨᱮᱭᱟᱜ ᱜᱟᱹᱰᱤ ᱛᱤᱸᱜᱩ ᱴᱷᱤᱠ ᱟᱠᱟᱱᱟ, ᱱᱚᱜᱼᱚᱭ ᱢᱤᱫᱴᱟᱝ᱾ ᱦᱮᱸ? ᱦᱚᱲ ᱠᱚᱧ ᱧᱮᱞ ᱞᱮᱠᱚ ᱠᱷᱟᱱ ᱫᱚ ᱨᱚᱲ ᱠᱚ ᱛᱟᱹᱦᱩᱧ ᱦᱤᱲᱤᱧ ᱩᱛᱟᱹᱨᱟ᱾ ᱟᱯᱮ᱾ ᱟᱨ ᱫᱚᱦᱲᱟ ᱤᱧᱟᱹᱜ ᱱᱚᱣᱟ ᱪᱮᱫ ᱤᱧ ᱞᱟᱹᱭᱟ ᱯᱮᱭᱟ, ᱥᱮᱱ ᱢᱟᱞᱮ ᱥᱮᱱ ᱞᱮᱱ ᱜᱮ ᱛᱟᱦᱮᱸᱫ, ᱟᱹᱰᱤ ᱞᱮᱴ ᱨᱮᱞᱮ ᱥᱮᱴᱮᱨᱮᱱᱟ᱾ ᱟᱞᱮ ᱥᱮᱴᱮᱨᱚᱜ ᱛᱮᱫᱚ ᱤᱱᱟᱹᱜ ᱛᱮᱫᱚ ᱯᱩᱨᱟᱹ ᱟᱹᱭᱩᱵ ᱪᱟᱵᱟ ᱟᱠᱟᱱᱟ᱾ ᱛᱚ ᱮᱱᱮᱡ ᱫᱚ ᱫᱚᱢᱮ ᱞᱮ ᱮᱱᱮᱡ ᱠᱮᱫ ᱜᱮᱭᱟᱞᱮ, ᱟᱨ ᱵᱷᱤᱰᱤᱭᱳ ᱚᱱᱟ ᱧᱩᱛ ᱨᱮ ᱵᱟᱹᱧ ᱥᱩᱴ ᱫᱟᱲᱮᱭᱟᱫᱟ᱾ ᱚᱱᱟᱜᱮ ᱟᱹᱰᱤ ᱫᱩᱠ ᱧᱚᱜ ᱵᱩᱡᱷᱟᱹᱣᱮᱱᱟ᱾ ᱵᱷᱟᱹᱵᱤ ᱞᱮᱫ ᱛᱟᱦᱮᱸᱧ ᱵᱷᱤᱰᱤᱭᱳ ᱠᱟᱹᱴᱤᱡ ᱚᱸᱰᱮ ᱵᱮᱱᱟᱣ ᱧᱚᱜ ᱠᱚᱜᱼᱟ ᱦᱩᱱᱟᱹᱝ, ᱢᱟᱱᱮ ᱵᱮᱱᱟᱣ ᱧᱚᱜ ᱠᱤᱭᱟᱹᱧ ᱦᱩᱱᱟᱹᱝ ᱚᱸᱰᱮᱱᱟᱜ ᱵᱷᱤᱰᱤᱭᱳ, ᱟᱨ ᱵᱟᱹᱧ ᱵᱮᱱᱟᱣ ᱫᱟᱲᱮᱭᱟᱫᱟ᱾ ᱟᱫᱚ ᱟᱹᱞᱤᱧ ᱢᱟ ᱚᱵᱚᱥᱥᱳᱭ ᱟᱹᱞᱤᱧ ᱫᱚ ᱟᱬᱜᱟ ᱫᱷᱟᱨᱟ ᱨᱮᱜᱮᱞᱤᱧ ᱥᱚᱡᱽ ᱞᱮᱱ ᱛᱟᱦᱮᱸᱫ, ᱥᱚᱡᱽ ᱫᱚ ᱵᱟᱹᱦᱩ ᱥᱟᱞᱟᱜ᱾ ᱟᱫᱚ ᱟᱨ ᱠᱚ ᱚᱱᱠᱟ ᱜᱮ ᱡᱚᱴᱟᱣ ᱠᱚᱜᱮ ᱵᱟᱠᱚ ᱥᱚᱡᱽ ᱞᱮᱱ ᱛᱟᱦᱮᱸᱫ, ᱩᱱᱠᱩ ᱫᱟᱹᱭ ᱛᱟᱠᱚ ᱠᱚ, ᱟᱫᱚ ᱚᱱᱟ ᱠᱷᱟᱹᱛᱤᱨ ᱛᱮᱜᱮ ᱞᱮᱴ ᱮᱱᱟᱞᱮ᱾ ᱟᱨ ᱮᱱᱮᱡ ᱵᱟᱲᱟ ᱠᱮᱫ ᱜᱮᱭᱟᱞᱮ, ᱟᱹᱰᱤ ᱠᱚᱰᱟ ᱞᱮ ᱮᱱᱮᱡ ᱵᱟᱲᱟ ᱠᱮᱜᱼᱟ, ᱮᱱᱡᱚᱭ ᱠᱮᱫ ᱜᱮᱭᱟᱞᱮ᱾ ᱟᱨ ᱚᱸᱰᱮᱱᱟᱜ ᱵᱷᱤᱰᱤᱭᱳ ᱜᱮ ᱵᱟᱹᱧ ᱵᱮᱱᱟᱣ ᱫᱟᱲᱮᱭᱟᱫᱟ, ᱟᱨ ᱠᱤᱪᱷᱩ ᱜᱟᱱᱤᱧ ᱥᱩᱴ ᱟᱠᱟᱫ, ᱵᱷᱤᱰᱤᱭᱳ ᱠᱞᱤᱯ ᱢᱮᱱᱟᱜᱼᱟ ᱟᱹᱱᱤᱡ, ᱤᱱᱟᱹ ᱠᱚᱜᱮ ᱱᱟᱦᱟᱜ ᱧᱮᱞ ᱧᱚᱜᱟᱵᱚᱱ, ᱦᱳᱭ ᱪᱮ? ᱤᱱᱟᱹᱜᱮ᱾ 2-3 ᱥᱮᱠᱮᱱᱰ ᱜᱟᱱ ᱧᱮᱞ ᱧᱚᱜᱟᱵᱚᱱ᱾ ᱟᱨ ᱟᱹᱰᱤ ᱠᱚᱲᱟ ᱠᱚ ᱵᱷᱤᱲᱚ ᱞᱮᱱ ᱛᱟᱦᱮᱸᱫ, ᱵᱷᱤᱲᱚ ᱢᱟᱱᱮ ᱫᱚ ᱥᱚᱠᱛᱚ ᱠᱚ ᱵᱷᱤᱲᱚ ᱞᱮᱱ ᱛᱟᱦᱮᱸᱫ᱾ ᱟᱨ ᱱᱟᱭᱤᱴ ᱯᱨᱳᱜᱨᱟᱢ ᱡᱟᱛᱨᱟ ᱠᱚ ᱟᱹᱜᱩ ᱟᱠᱟᱫᱼᱟ, ᱥᱳᱱᱟᱢᱚᱱᱤ ᱚᱯᱮᱨᱟ ᱠᱚ ᱟᱹᱜᱩ ᱟᱠᱟᱫᱮᱭᱟ᱾ ᱟᱫᱚ ᱪᱮᱫ ᱵᱳᱭ ᱪᱚᱝ, ᱚᱱᱟ ᱫᱚ ᱤᱧ ᱫᱩᱧ ᱦᱤᱲᱤᱧ ᱟᱠᱟᱫᱼᱟ, ᱠᱤᱱᱛᱩ ᱚᱱᱟ ᱡᱟᱛᱨᱟ ᱫᱚ ᱤᱧ ᱧᱮᱞ ᱞᱟᱜ ᱜᱮ ᱛᱟᱦᱮᱸᱫ ᱫᱤᱥᱚᱢ ᱨᱮ᱾ ᱟᱫᱚ ᱤᱧ ᱫᱚ ᱵᱟᱹᱧ ᱧᱮᱞᱮᱜᱼᱟ ᱱᱟᱦᱟᱜ, ᱟᱨ ᱥᱮᱱᱚᱜ ᱟᱠᱚ ᱱᱟᱦᱟᱜ ᱟᱞᱮ ᱫᱟᱫᱟ ᱛᱟᱹᱠᱤᱱ ᱵᱟᱹᱦᱩ ᱛᱟᱹᱠᱤᱱ ᱫᱚ ᱱᱟᱦᱟᱜ ᱠᱤᱱ ᱧᱮᱞᱟ ᱯᱟᱞᱮᱱ, ᱤᱧ ᱟᱨ ᱵᱤᱴᱤ ᱱᱟᱦᱟᱜ ᱵᱟᱹᱞᱤᱧ ᱧᱮᱞᱟ᱾ ᱟᱹᱞᱤᱧ ᱫᱚ ᱪᱮᱫ ᱤᱧ ᱞᱟᱹᱭᱟ, ᱟᱹᱰᱤ ᱫᱩᱠ ᱨᱮᱱᱟᱜ ᱠᱟᱛᱷᱟ ᱵᱟᱝ ᱪᱮ, ᱦᱮᱸ, ᱚᱸᱰᱮᱱᱟᱜ ᱮᱱᱮᱡ ᱵᱷᱤᱰᱤᱭᱳ ᱦᱩᱱᱟᱹᱝ ᱵᱮᱱᱟᱣ ᱦᱩᱭ ᱠᱚᱜ ᱜᱮᱭᱟ, ᱟᱫᱚ ᱚᱱᱟ ᱩᱱᱟᱹᱜ ᱞᱮᱴ ᱨᱮᱞᱮ ᱥᱮᱴᱮᱨ ᱮᱱᱟ ᱥᱮ, ᱚᱱᱟ ᱠᱷᱟᱹᱛᱤᱨ ᱛᱮ ᱵᱟᱞᱮ ᱵᱮᱱᱟᱣ ᱫᱟᱲᱮᱭᱟᱫᱟ᱾ ᱟᱨ ᱡᱟᱦᱟᱸᱭ ᱜᱤᱫᱽᱨᱟᱹᱧ ᱮᱢᱟᱫᱮ ᱛᱟᱦᱮᱸᱫ, ᱤᱧ ᱫᱤᱫᱤ ᱜᱤᱫᱽᱨᱟᱹᱧ ᱮᱢᱟᱫᱮ ᱛᱟᱦᱮᱸᱫ ᱡᱮ ᱵᱷᱤᱰᱤᱭᱳ ᱛᱟᱵᱚᱱ ᱱᱟᱦᱟᱜ ᱥᱩᱴ ᱢᱮ, ᱟᱞᱮ ᱞᱮ ᱮᱱᱮᱡᱼᱟ ᱟᱨ ᱵᱷᱤᱰᱤᱭᱳ ᱱᱟᱦᱟᱜ ᱵᱮᱱᱟᱣ ᱛᱟᱵᱚᱱ ᱢᱮ᱾ ᱩᱱᱤ ᱜᱤᱫᱽᱨᱟᱹ ᱢᱟ ᱟᱨ ᱪᱮᱫ ᱮᱢ ᱢᱮᱛᱟᱭᱟ, ᱞᱟᱹᱰᱩ ᱫᱚᱠᱟᱱ ᱠᱚ ᱧᱮᱞ ᱠᱮᱫ ᱠᱷᱟᱱ ᱢᱟ ᱩᱱᱤ ᱢᱟ ᱚᱱᱛᱮ ᱜᱮ ᱫᱟᱹᱲ ᱠᱮᱜᱼᱟᱭ, ᱡᱚᱢ ᱜᱮ ᱪᱷᱩᱴᱟᱹᱣ ᱮᱱᱟᱭ ᱟᱨ ᱛᱤᱨᱮ ᱵᱷᱤᱰᱤᱭᱳ ᱵᱮᱱᱟᱣ᱾ ᱟᱨ ᱡᱟᱦᱟᱸ ᱟᱞᱮ ᱞᱮ ᱮᱱᱮᱡ ᱠᱮᱜᱼᱟ, ᱮᱱᱡᱚᱭ ᱠᱮᱜᱼᱟ ᱞᱮ, ᱟᱞᱮᱭᱟᱜ ᱪᱚᱨᱚᱠ ᱪᱚᱨᱚᱠ ᱮᱱᱮᱡ ᱠᱚ ᱮᱴᱟᱜ ᱦᱚᱲ ᱠᱚ ᱩᱱᱠᱩ ᱠᱚᱫᱚ ᱠᱚ ᱥᱩᱴ ᱤᱫᱤ ᱠᱮᱜᱼᱟ ᱠᱚ, ᱵᱷᱤᱰᱤᱭᱳ ᱵᱮᱱᱟᱣ ᱤᱫᱤ ᱠᱮᱜᱼᱟ ᱠᱚ᱾ ᱟᱞᱮᱭᱟᱜ ᱮᱱᱮᱡ ᱜᱮ ᱟᱞᱮ ᱵᱟᱞᱮ ᱵᱮᱱᱟᱣ ᱫᱟᱲᱮᱭᱟᱫᱟ, ᱟᱨ ᱪᱮᱫ ᱮᱢ ᱪᱤᱠᱟᱹᱭᱟ? ᱚᱱᱟᱜᱮ ᱠᱟᱹᱴᱤᱡ ᱟᱯᱥᱳᱥ ᱧᱚᱜ ᱵᱩᱡᱷᱟᱹᱜ ᱠᱟᱱᱟ, ᱫᱩᱠ ᱧᱚᱜ ᱵᱩᱡᱷᱟᱹᱜ ᱠᱟᱱᱟ᱾ ᱟᱨ ᱱᱚᱝᱠᱟ ᱥᱚᱡᱽ ᱥᱟᱯᱲᱟᱣ ᱟᱛᱮ ᱮᱱᱮᱡ ᱞᱮᱠᱷᱟᱱ ᱛᱟᱹᱦᱩ ᱟᱨᱦᱚᱸ ᱠᱟᱹᱴᱤᱡ ᱠᱷᱩᱥᱤ ᱧᱚᱜ ᱵᱩᱡᱷᱟᱹᱣ ᱠᱚᱜᱼᱟ ᱪᱮ᱾ ᱟᱨ ᱱᱤᱛᱚᱜ ᱜᱮ ᱡᱟᱥᱴ ᱱᱚᱜᱼᱚᱭ ᱞᱮ ᱦᱮᱡ ᱥᱮᱴᱮᱨ ᱜᱚᱫ ᱟᱠᱟᱱᱟ᱾ ᱥᱮᱴᱮᱨ ᱠᱟᱛᱮ ᱯᱟᱞᱮᱱ 15-20 ᱢᱤᱱᱤᱴ ᱜᱟᱱ ᱦᱩᱭ ᱟᱠᱟᱱᱟ᱾ ᱟᱨ ᱱᱤᱛᱚᱜ ᱫᱚ ᱱᱟᱦᱟᱜ ᱥᱟᱹᱲᱤ ᱠᱚ ᱪᱮᱧᱡᱽ ᱵᱟᱲᱟ ᱠᱟᱛᱮ, ᱫᱟᱠᱟ ᱠᱚ ᱡᱚᱢ ᱵᱟᱲᱟ ᱠᱟᱛᱮ ᱱᱟᱦᱟᱜ ᱜᱤᱛᱤᱡ ᱡᱤᱨᱟᱹᱣ ᱦᱩᱭᱩᱜᱼᱟ᱾ ᱟᱨ ᱪᱮᱫ ᱤᱧ ᱞᱟᱹᱭᱟ, ᱢᱟ ᱛᱚᱵᱮ ᱵᱤᱥᱛᱤ ᱵᱟᱹᱧ ᱵᱚᱠᱚᱲ ᱵᱚᱠᱚᱲᱚᱜᱼᱟ ᱪᱮ ᱵᱟᱝᱟ? ᱟᱨ ᱪᱮᱫ ᱦᱚᱸᱛᱚ ᱫᱮᱠᱷᱟᱣ ᱨᱮᱱᱟᱜ ᱨᱤᱡᱤᱱ ᱜᱮ ᱵᱟᱹᱪᱩᱜ ᱟᱹᱱᱤᱡ, ᱟᱨ ᱪᱮᱫ ᱠᱷᱟᱹᱞᱤ ᱫᱩᱧ ᱵᱚᱠᱚᱲ ᱵᱚᱠᱚᱲᱚᱜᱼᱟ, ᱦᱮᱸ ᱪᱮ? ᱢᱟ ᱛᱚᱵᱮ ᱫᱟᱠᱟ ᱠᱚ ᱡᱚᱢ ᱵᱟᱲᱟ ᱠᱟᱛᱮ ᱨᱮᱥᱴ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱯᱟᱲᱜᱟ ᱯᱩᱲᱜᱩ ᱪᱷᱚᱲᱮ ᱢᱚᱲᱮ ᱛᱟᱦᱮᱸ ᱞᱮᱱ ᱛᱟᱦᱮᱸᱫ᱾ ᱟᱨ ᱥᱟᱱᱟᱢ ᱠᱚᱜᱮ ᱟᱨ ᱫᱚᱦᱲᱟ ᱥᱟᱹᱜᱩᱱ ᱡᱚᱦᱟᱨ, ᱡᱚᱛᱚ ᱦᱚᱲ ᱠᱚᱜᱮ ᱥᱟᱹᱜᱩᱱ ᱧᱤᱫᱟᱹ᱾ ᱮᱠᱫᱚᱢ ᱠᱩᱴᱩᱢ ᱢᱤᱱᱟᱨ ᱯᱤᱪᱷᱮ ᱢᱮ᱾